ᱟᱛᱳ ᱫᱚ ᱢᱚᱛᱤᱡᱷᱤᱞ ᱟᱨ ᱠᱟᱹᱣᱲᱤ ᱠᱩᱥᱩᱢ, ᱵᱟᱨᱭᱟ ᱢᱚᱣᱡᱮ, ᱟᱨ ᱱᱚᱰᱮ ᱢᱟᱱᱰᱩ ᱚᱧᱪᱚᱞ ᱨᱮᱱ ᱯᱨᱚᱠᱷᱚᱸᱰ ᱚᱫᱷᱭᱚᱠᱥ ᱢᱟᱹᱡᱷᱤ ᱠᱚᱨᱮᱱ, ᱯᱩᱱᱭᱟ ᱯᱚᱧᱪᱟᱭᱮᱛ ᱨᱮᱱ ᱡᱟᱨᱣᱟ ᱟᱠᱟᱱ ᱢᱟᱹᱡᱷᱤ ᱵᱟᱵᱟ ᱠᱚ ᱟᱨ ᱢᱟᱹᱡᱷᱤ ᱜᱚᱜᱚ ᱠᱚ, ᱚᱠᱚᱭ ᱫᱚ ᱢᱟᱹᱡᱷᱤ ᱨᱮᱭᱟᱜ ᱦᱩᱫᱟᱹ ᱵᱚᱱ ᱦᱟᱛᱟᱣ ᱟᱠᱟᱫ, ᱵᱟᱪᱟ, ᱠᱷᱮᱨᱣᱟ, ᱥᱤᱢᱲᱟᱹ ᱟᱨ ᱛᱮᱛᱟᱹᱨᱤᱭᱟ, ᱛᱟᱯᱚᱨᱮ ᱢᱟᱱᱰᱩ ᱰᱟᱠ ᱵᱟᱝᱞᱟ 2 ᱱᱚᱢᱵᱚᱨ ᱛᱮ ᱢᱮᱛᱟᱣᱟᱜ ᱠᱟᱱ ᱠᱚ᱾ ᱚᱱᱟᱨᱮ ᱛᱮᱦᱮᱧ ᱟᱵᱚᱨᱮᱱ ᱚᱧᱪᱚᱞ ᱚᱫᱷᱤᱠᱟᱨᱤ ᱥᱟᱦᱮᱵ ᱮ ᱦᱚᱦᱚᱣᱟᱫ ᱵᱚᱱ ᱛᱟᱦᱮᱱᱟ ᱡᱮ ᱯᱟᱨᱜᱟᱱᱟ ᱵᱟᱦᱟᱞᱤ ᱨᱮᱱᱟᱜ ᱵᱟᱠᱷᱨᱟ ᱟᱵᱮᱫᱚᱱ ᱠᱟᱜ ᱛᱟᱦᱮᱱ ᱵᱟᱨᱭᱟ ᱯᱨᱚᱛᱭᱟᱥᱤ᱾ ᱚᱱᱟᱨᱮ ᱟᱵᱚᱣᱟᱜ ᱥᱚᱦᱢᱚᱛᱤ ᱦᱟᱛᱟᱣ ᱞᱮᱠᱟᱭ ᱦᱚᱦᱚᱣᱟᱫ ᱵᱚᱱ ᱛᱟᱦᱮᱱᱟ᱾ ᱟᱫᱚ ᱛᱮᱦᱮᱧ ᱥᱚᱦᱢᱚᱛᱤ ᱟᱵᱚ ᱨᱟᱡᱮᱥ ᱦᱮᱢᱵᱨᱚᱢᱟᱜ ᱯᱚᱠᱷ ᱨᱮ ᱮᱢ ᱠᱟᱛᱮ ᱱᱩᱭ ᱜᱮ ᱢᱤᱫᱴᱮᱱ ᱯᱨᱚᱛᱭᱟᱥᱤ ᱵᱚᱱ ᱛᱤᱸᱜᱩ ᱠᱮᱫᱮᱭᱟ᱾ ᱟᱫᱚ ᱱᱚᱣᱟ ᱨᱮ ᱡᱟᱢᱟ ᱮᱢ ᱵᱟᱠᱷᱨᱟ ᱟᱭᱢᱟ ᱟᱭᱢᱟ ᱡᱚᱛᱚ ᱢᱟᱹᱡᱷᱤ ᱠᱚᱜᱮ ᱱᱚᱣᱟ ᱢᱟᱱᱰᱩ ᱰᱟᱠ ᱵᱟᱝᱞᱟ ᱱᱚᱢᱵᱚᱨ 2 ᱨᱮ ᱡᱚᱛᱚ ᱢᱟᱹᱡᱷᱤ ᱠᱚ ᱟᱭᱢᱟ ᱥᱟᱨᱦᱟᱣ᱾ ᱱᱚᱣᱟ ᱤᱭᱟᱹᱛᱮ ᱯᱟᱥᱮᱡ ᱩᱱᱤ ᱵᱚᱱ ᱯᱨᱟᱛᱷᱚᱢᱤᱠᱛᱟ ᱵᱚᱱ ᱮᱢᱟᱣᱟᱫᱟ, ᱪᱮᱫᱟᱜ ᱡᱮ ᱱᱩᱠᱩ ᱨᱮᱱ ᱜᱮ ᱵᱟᱯ ᱫᱟᱫᱟ ᱠᱷᱟᱱᱫᱟᱱ ᱨᱮ ᱡᱚᱠᱷᱮᱡ ᱠᱚ ᱛᱟᱦᱮᱸ ᱠᱟᱱᱟ ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱝᱜᱤ ᱯᱚᱫ ᱢᱮᱱᱟᱜᱼᱟ, ᱢᱟᱹᱡᱷᱤ ᱦᱟᱲᱟᱢᱟᱜ ᱥᱮ ᱜᱚᱰᱮᱛᱟᱜ, ᱯᱟᱨᱟᱱᱤᱠ, ᱡᱚᱜᱽ ᱢᱟᱹᱡᱷᱤ, ᱯᱟᱨᱜᱟᱱᱟ ᱠᱚ ᱟᱨ ᱪੌᱠᱤᱫᱟᱨ ᱠᱚ, ᱪᱟᱠᱞᱟᱫᱟᱨ ᱠᱚ, ᱱᱚᱣᱟ ᱠᱚ ᱯᱚᱫ ᱵᱚᱝᱥᱟᱱᱩᱜᱚᱛ ᱪᱟᱞᱟᱣ ᱦᱤᱡᱩᱜ ᱠᱟᱱ ᱞᱮᱠᱟᱛᱮ ᱛᱮᱦᱮᱧ ᱟᱵᱚᱣᱟᱜ ᱥᱚᱨᱩᱯ ᱨᱮ ᱮᱴᱟᱜ ᱠᱷᱟᱲᱟ ᱠᱷᱟᱜ ᱫᱚ ᱵᱟᱵᱚᱱ ᱢᱮᱱ ᱞᱮᱫᱟ, ᱚᱱᱟ ᱞᱮᱠᱟᱛᱮ ᱱᱩᱭ ᱨᱟᱡᱮᱥ ᱦᱮᱢᱵᱨᱚᱢ ᱵᱚᱱ ᱯᱨᱚᱛᱭᱟᱥᱤ ᱵᱚᱱ ᱵᱮᱱᱟᱣ ᱠᱮᱫᱮᱭᱟ᱾ ᱟᱨ ᱟᱵᱚ ᱠᱚᱣᱟᱜ ᱡᱚᱛᱚ ᱦᱚᱲᱟᱜ ᱜᱮ ᱵᱤᱥᱣᱟᱥ ᱯᱟᱹᱛᱭᱟᱹᱣ ᱢᱮᱱᱟᱜ ᱛᱟᱵᱚᱱᱟ ᱡᱮ ᱱᱩᱭ ᱮᱥᱰᱤᱳ ᱥᱟᱦᱮᱵ ᱮ ᱵᱟᱦᱟᱞᱤᱭᱟ᱾ ᱟᱨ ᱟᱵᱚ ᱛᱟᱞᱟᱨᱮ ᱱᱚᱣᱟ ᱰᱟᱠ ᱵᱟᱝᱞᱟ ᱱᱚᱢᱵᱚᱨ 2 ᱢᱟᱱᱰᱩ ᱨᱮᱭᱟᱜ ᱨᱮ ᱠᱟᱹᱢᱤᱭᱟ ᱟᱵᱚ ᱛᱟᱞᱟᱨᱮ᱾ ᱟᱨ ᱡᱚ ᱜᱮ ᱚᱱᱟᱨᱮ ᱥᱚᱨᱠᱟᱨ ᱛᱚᱨᱚᱯ ᱠᱷᱚᱱ ᱡᱚ ᱜᱮ ᱠᱟᱹᱢᱤ ᱞᱟᱜᱟᱫ ᱵᱷᱟᱨ ᱠᱚ ᱥᱚᱯᱟᱣᱟ, ᱚᱱᱟ ᱟᱭᱟᱜ ᱤᱢᱟᱱᱫᱟᱨᱤ ᱯᱩᱨᱵᱚᱠ ᱤᱧ ᱦᱚᱸᱧ ᱵᱤᱥᱣᱟᱥᱚᱜ ᱠᱟᱱᱟ ᱡᱮ ᱚᱱᱟᱭ ᱱᱤᱵᱷᱟᱣᱟ᱾ ᱟᱨ ᱠᱷᱟᱥ ᱠᱟᱨᱛᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱱᱩᱭ ᱢᱟ ᱨᱮᱵᱷᱮᱱᱤᱭᱩ ᱠᱟᱞᱮᱠᱥᱚᱱ ᱢᱟ ᱵᱟᱭ ᱠᱟᱞᱮᱠᱥᱚᱱᱟ, ᱢᱮᱱᱠᱷᱟᱱ ᱢᱟᱹᱡᱷᱤ ᱠᱚ ᱵᱚᱱ ᱠᱟᱞᱮᱠᱥᱚᱱᱟ, ᱟᱫᱚ ᱱᱩᱭᱟᱜ ᱫᱚ ᱡᱟᱫᱟᱛᱟᱨ ᱢᱟᱢᱞᱟ ᱵᱤᱪᱟᱹᱨ ᱠᱚᱜᱮ ᱱᱤᱥᱯᱟᱫᱚᱱ ᱨᱮᱭᱟᱜ ᱜᱮ ᱡᱤᱢᱢᱮᱫᱟᱨᱮ ᱧᱟᱢᱟ᱾ ᱟᱵᱚᱣᱟᱜ ᱵᱮᱵᱚᱥᱛᱷᱟ ᱨᱮ ᱯᱟᱹᱦᱤᱞ ᱠᱷᱚᱱ ᱵᱚᱱ ᱵᱟᱰᱟᱭ ᱜᱮᱭᱟ ᱡᱮ ᱯᱟᱦᱞᱟ ᱨᱮᱫᱚ ᱟᱹᱛᱩ ᱵᱟᱹᱭᱥᱤ, ᱟᱹᱛᱩ ᱵᱟᱹᱭᱥᱤ ᱨᱮ ᱵᱟᱝ ᱯᱷᱟᱭᱥᱞᱟ ᱦᱩᱭ ᱞᱮᱱ ᱠᱷᱟᱱ ᱢᱚᱬᱮ ᱢᱟᱹᱡᱷᱤ, ᱢᱚᱬᱮ ᱢᱟᱹᱡᱷᱤ ᱵᱟᱝ ᱫᱚ ᱯᱟᱨᱜᱟᱱᱟ ᱴᱷᱮᱱ᱾ ᱟᱫᱚ ᱚᱱᱠᱟᱱᱟᱜ ᱵᱮᱵᱚᱥᱛᱷᱟ ᱢᱮᱱᱟᱜ ᱛᱟᱵᱚᱱᱟ᱾ ᱟᱫᱚ ᱛᱮᱦᱮᱧ ᱱᱩᱭ ᱡᱚᱛᱚ ᱠᱚᱣᱟᱜ ᱜᱮ ᱩᱢᱤᱫ ᱥᱮ ᱵᱤᱥᱣᱟᱥ ᱢᱮᱱᱟᱜ ᱛᱟᱵᱚᱱᱟ, ᱵᱷᱟᱜᱮ ᱟᱵᱚ ᱞᱟᱜᱟᱫ ᱟᱵᱚᱣᱟᱜ ᱥᱚᱢᱟᱡᱽ ᱨᱮ ᱵᱟᱠᱷᱨᱟᱭ ᱠᱟᱹᱢᱤᱭᱟ᱾ ᱟᱨ ᱱᱤᱭᱟᱹ ᱠᱚ ᱢᱮᱱ ᱠᱟᱛᱮ ᱜᱮ ᱢᱩᱪᱟᱹᱫ ᱮᱫᱟ᱾ ᱢᱟ ᱡᱚᱛᱚ ᱠᱚᱜᱮ ᱟᱭᱢᱟ ᱟᱭᱢᱟ ᱥᱟᱨᱦᱟᱣ᱾ ᱨᱟᱡᱮᱥ ᱦᱮᱢᱵᱨᱚᱢ ᱯᱟᱨᱜᱟᱱᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱡᱮᱥ ᱦᱮᱢᱵᱨᱚᱢ ᱯᱟᱨᱜᱟᱱᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱡᱮᱥ ᱦᱮᱢᱵᱨᱚᱢ ᱯᱟᱨᱜᱟᱱᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱚᱠᱟ ᱫᱚ ᱥᱟᱦᱮᱵᱽᱜᱚᱸᱡᱽ ᱡᱮᱞᱟ ᱨᱮᱭᱟᱜ ᱱᱚᱣᱟ ᱢᱟᱱᱰᱨᱳ ᱯᱨᱚᱠᱷᱚᱸᱰ ᱨᱮ ᱢᱤᱱᱟᱹᱧᱟ᱾ ᱟᱨ ᱱᱚᱰᱮ ᱢᱟᱱᱰᱨᱳ ᱯᱨᱚᱠᱷᱚᱸᱰ ᱨᱮᱜᱮ ᱱᱩᱠᱩ ᱯᱮ ᱧᱮᱞᱮᱫ ᱠᱚ, ᱱᱩᱠᱩ ᱟᱹᱰᱤ ᱰᱷᱮᱨ ᱦᱚᱲ ᱠᱚ ᱡᱟᱢᱟᱣ ᱠᱟᱱᱟ᱾ ᱟᱨ ᱱᱚᱰᱮ ᱜᱮ ᱪᱮᱫ ᱵᱟᱠᱷᱨᱟ ᱠᱚ ᱡᱟᱢᱟᱣ ᱠᱟᱱᱟ ᱱᱩᱠᱩ ᱢᱟᱹᱡᱷᱤ ᱵᱟᱵᱟ ᱠᱚ, ᱟᱨ ᱱᱚᱰᱮ ᱵᱟᱲᱟᱭᱚᱜ ᱠᱟᱱᱟ ᱡᱮ ᱱᱚᱰᱮ ᱯᱟᱨᱜᱟᱱᱟ ᱨᱮᱭᱟᱜ ᱪᱩᱱᱟᱣ ᱛᱟᱦᱮᱸ ᱠᱟᱱᱟ᱾ ᱟᱨ ᱱᱚᱣᱟ ᱵᱟᱠᱷᱨᱟ ᱛᱮᱜᱮ ᱱᱩᱠᱩ ᱠᱚ ᱢᱟᱹᱡᱷᱤ ᱠᱚᱠᱚ ᱡᱟᱢᱟᱣ ᱟᱠᱟᱱ, ᱱᱩᱠᱩ ᱠᱚ ᱴᱷᱮᱡ ᱢᱤᱫ ᱵᱟᱨ ᱠᱟᱛᱷᱟᱧ ᱛᱩᱢᱟᱹᱞ ᱟᱵᱚᱱᱟ, ᱵᱟᱲᱟᱭᱟᱵᱚᱱ ᱱᱚᱰᱮ ᱟᱹᱠᱷᱤᱨ ᱱᱚᱰᱮ ᱚᱠᱟ ᱯᱟᱨᱜᱟᱱᱟ ᱪᱩᱱᱟᱹᱣ ᱦᱩᱭᱮᱱ, ᱱᱚᱣᱟ ᱚᱠᱟ ᱞᱮᱠᱟ ᱦᱩᱭ ᱞᱮᱱᱟ, ᱦᱩᱭᱱᱟ, ᱥᱮ ᱪᱮᱫ ᱨᱮᱭᱟᱜ ᱵᱷᱤᱲ ᱠᱟᱱᱟ, ᱥᱮ ᱪᱮᱫ ᱵᱟᱠᱷᱨᱟ ᱱᱩᱠᱩ ᱠᱚ ᱡᱟᱢᱟᱣ ᱠᱟᱱᱟ, ᱚᱱᱟ ᱠᱚ ᱵᱟᱨᱮ ᱛᱮᱜᱮ ᱢᱤᱫ ᱵᱟᱨ ᱠᱟᱛᱷᱟ ᱱᱚᱰᱮ ᱟᱵᱚ ᱵᱚᱱ ᱛᱩᱢᱟᱹᱞᱟ ᱟᱨ ᱟᱯᱮ ᱫᱤᱥᱚᱢ ᱦᱚᱲ ᱯᱮ ᱵᱟᱲᱟᱭ ᱫᱟᱲᱮᱭᱟᱜᱼᱟ᱾ ᱛᱚᱵᱮ ᱫᱮᱞᱟ ᱢᱤᱫ ᱵᱟᱨ ᱠᱟᱛᱷᱟ ᱛᱩᱢᱟᱹᱞ ᱟᱵᱚᱱ᱾ ᱛᱚᱵᱮ ᱢᱟᱹᱡᱷᱤ ᱵᱟᱵᱟ ᱡᱚᱦᱟᱨ᱾ ᱡᱚᱦᱟᱨ ᱜᱮ᱾ ᱛᱚ ᱡᱚᱛᱚ ᱠᱷᱚᱡ ᱞᱟᱦᱟᱨᱮ ᱟᱢᱟᱜ ᱯᱚᱨᱤᱪᱚᱭ ᱞᱟᱹᱭ ᱢᱮ᱾ ᱤᱧᱟᱹᱜ ᱢᱟᱸᱜᱟᱭ ᱥᱚᱨᱮᱱ, ᱠᱟᱨᱞᱟ, ᱟᱛᱳ ᱫᱚ ᱠᱟᱨᱞᱟ᱾ ᱟᱢᱟᱜ ᱧᱩᱛᱩᱢ? ᱢᱟᱸᱜᱟᱭ ᱥᱚᱨᱮᱱ᱾ ᱢᱟᱸᱜᱟᱭ ᱥᱚᱨᱮᱱ? ᱦᱮᱸ᱾ ᱛᱚᱵᱮ ᱱᱚᱰᱮ ᱪᱮᱫ, ᱱᱚᱰᱮ ᱟᱹᱰᱤ ᱵᱷᱤᱲᱤᱧ ᱧᱮᱞᱮᱫ ᱠᱟᱱ, ᱱᱚᱰᱮ ᱟᱯᱮ ᱢᱟᱹᱡᱷᱤ ᱠᱚᱯᱮ ᱡᱟᱢᱟ ᱞᱮᱱᱟ, ᱟᱫᱚ ᱪᱮᱫ ᱵᱟᱠᱷᱨᱟ ᱡᱟᱢᱟ ᱦᱩᱭ ᱞᱮᱱᱟ ᱱᱚᱰᱮ? ᱟᱫᱚ ᱱᱚᱣᱟ ᱫᱚ ᱡᱟᱢᱟ ᱦᱩᱭᱱᱟ ᱵᱚᱞᱮ ᱠᱚ ᱯᱟᱨᱜᱟᱱᱟ ᱡᱮ ᱵᱚᱞᱮ ᱵᱚᱱ ᱡᱤᱣᱮᱫ ᱠᱚᱣᱟ ᱟᱨ ᱵᱚᱱ ᱩᱱᱤ ᱵᱚᱱ ᱚᱠᱚᱭ ᱨᱟᱡᱮᱥ ᱦᱮᱢᱵᱨᱚᱢ ᱵᱚᱞᱮ ᱩᱱᱤ ᱵᱚᱱ ᱛᱮ ᱯᱟᱦᱞᱮ ᱠᱷᱚᱡ ᱛᱟᱦᱮᱸ ᱠᱟᱱᱟ ᱟᱡ ᱵᱟᱵᱟ ᱵᱤᱫᱟᱹᱞ ᱠᱷᱚᱡ᱾ ᱟᱫᱚ ᱱᱤᱛ ᱫᱚ ᱵᱚᱞᱮ ᱩᱱᱤ ᱜᱮ ᱩᱱᱤ ᱨᱮᱱ ᱵᱚᱞᱮ ᱩᱱᱤ ᱜᱮ ᱪᱩᱱᱟᱹᱣ ᱦᱩᱭᱱᱟ? ᱩᱱᱤ ᱜᱮ ᱪᱩᱱᱟᱹᱣ ᱦᱩᱭᱱᱟ᱾ ᱟᱪᱪᱷᱟ, ᱴᱷᱤᱠ ᱜᱮᱭᱟ, ᱱᱩᱭ ᱴᱷᱮᱡ ᱠᱷᱚᱡ ᱮᱱᱠᱟ ᱵᱚᱱ ᱵᱟᱲᱟᱭ ᱠᱮᱫᱟ, ᱟᱨᱦᱚᱸ ᱱᱚᱛᱮ ᱵᱚᱱ ᱠᱩᱞᱤ ᱠᱚᱣᱟ᱾ ᱟᱪᱪᱷᱟ᱾ ᱛᱚ ᱢᱟᱹᱡᱷᱤ ᱵᱟᱵᱟ ᱡᱚᱦᱟᱨ ᱜᱮ᱾ ᱟᱪᱪᱷᱟ, ᱡᱚᱦᱟᱨ ᱜᱮ᱾ ᱡᱚᱛᱚ ᱠᱷᱚᱡ ᱞᱟᱦᱟᱨᱮ ᱟᱢᱟᱜ ᱯᱚᱨᱤᱪᱚᱭ ᱞᱟᱹᱭ ᱞᱮᱢ᱾ ᱦᱮᱸ, ᱦᱮᱸ᱾ ᱴᱷᱤᱠ ᱜᱮ, ᱡᱚᱦᱟᱨ ᱵᱟᱵᱟ ᱛᱟᱠᱚ, ᱠᱟᱞᱟᱡᱷᱤᱨ ᱢᱟᱹᱡᱷᱤ ᱦᱟᱲᱟᱢ ᱠᱟᱹᱱᱟᱹᱧ᱾ ᱟᱨ ᱧᱩᱛᱩᱢ ᱞᱟᱹᱭ ᱞᱮᱛᱟᱢ? ᱧᱩᱛᱩᱢ ᱨᱟᱭᱥᱤᱱ ᱥᱚᱨᱮᱱ᱾ ᱟᱪᱪᱷᱟ, ᱱᱚᱰᱮ ᱱᱩᱱᱟᱹᱜ ᱰᱷᱮᱨ ᱱᱚᱜᱼᱚᱭ ᱵᱷᱤᱲ ᱱᱩᱱᱟᱹᱜ ᱰᱷᱮᱨ ᱧᱮᱞᱚᱜ ᱠᱟᱱ, ᱮᱠᱮᱱ ᱢᱟᱹᱡᱷᱤ ᱠᱚ ᱢᱮᱱᱟᱜ ᱠᱚᱣᱟ, ᱵᱟᱵᱟ ᱛᱟᱠᱚ, ᱮᱠᱮᱱ ᱢᱟᱹᱡᱷᱤ ᱠᱚ ᱠᱟᱱ ᱜᱮᱭᱟ ᱠᱚ᱾ ᱥᱟᱱᱟᱢ ᱫᱩᱞᱟᱹᱲ ᱠᱟᱛᱷᱟ, ᱯᱟᱹᱦᱤᱞ ᱠᱷᱚᱡ, ᱟᱹᱫ ᱠᱷᱚᱱ, ᱥᱮᱫᱟᱭ ᱠᱷᱚᱡ ᱯᱟᱨᱜᱟᱱᱟ ᱵᱟᱢᱰᱤᱦᱟ ᱨᱮᱞᱮ ᱛᱟᱦᱮᱸ ᱠᱟᱱᱟ᱾ ᱩᱱᱤ ᱜᱚᱲᱚᱢ ᱛᱮᱫ ᱠᱚᱲᱟ ᱱᱩᱭ ᱛᱤᱸᱜᱩ ᱟᱠᱟᱱ ᱛᱟᱵᱚᱱᱟ᱾ ᱱᱩᱭ ᱵᱚᱱ ᱪᱩᱱᱟᱹᱣ ᱠᱮᱫᱮᱭᱟ ᱡᱚᱛᱚ ᱢᱟᱹᱡᱷᱤ ᱛᱮ, ᱟᱨ ᱱᱩᱭ ᱛᱮᱦᱮᱧᱟᱜ ᱵᱟᱦᱟᱞᱤ ᱦᱩᱭᱩᱜ ᱠᱟᱱ ᱛᱟᱭᱟ᱾ ᱟᱪᱪᱷᱟ, ᱱᱚᱰᱮ ᱫᱚ ᱯᱟᱨᱜᱟᱱᱟ ᱨᱮᱭᱟᱜ ᱪᱩᱱᱟᱹᱣ ᱛᱟᱦᱮᱸ ᱠᱟᱱᱟ? ᱪᱩᱱᱟᱹᱣ ᱛᱟᱦᱮᱸ ᱠᱟᱱᱟ᱾ ᱟᱨ ᱟᱪᱪᱷᱟ, ᱱᱩᱠᱩ ᱚᱠᱚᱭ ᱪᱩᱱᱟᱹᱣ ᱵᱟᱞᱟ ᱯᱮ ᱛᱟᱦᱮᱸ ᱠᱟᱱ, ᱮᱠᱮᱱ ᱢᱟᱹᱡᱷᱤ? ᱦᱮᱸ, ᱮᱠᱮᱱ ᱢᱟᱹᱡᱷᱤ ᱜᱮᱞᱮ ᱛᱟᱦᱮᱸ᱾ ᱟᱪᱪᱷᱟ, ᱡᱚᱛᱚ ᱢᱟᱹᱡᱷᱤ ᱛᱮ ᱚᱠᱚᱭ ᱯᱮ ᱪᱩᱱᱟᱹᱣ ᱠᱮᱫᱮᱭᱟ? ᱦᱮᱸ? ᱵᱟᱝᱞᱤᱭᱟ ᱨᱮ ᱱᱩᱭ ᱧᱩᱛᱩᱢ ᱦᱤᱲᱤᱧ ᱠᱮᱫ ᱛᱟᱭᱟ, ᱨᱟᱡᱮᱥ ᱦᱮᱢᱵᱨᱚᱢ᱾ ᱨᱟᱡᱮᱥ ᱦᱮᱢᱵᱨᱚᱢ? ᱦᱮᱸ᱾ ᱛᱚ ᱚᱱᱟ ᱵᱟᱠᱷᱨᱟ ᱛᱮ ᱱᱚᱜᱼᱚᱭ ᱛᱮᱦᱮᱧ ᱯᱮ ᱡᱟᱢᱟ ᱞᱮᱱᱟ? ᱚᱱᱟ ᱵᱟᱠᱷᱨᱟ ᱛᱮᱞᱮ ᱡᱟᱢᱟᱣ ᱠᱟᱱᱟ᱾ ᱟᱨ ᱛᱚᱵᱮ ᱨᱟᱡᱮᱥ ᱦᱮᱢᱵᱨᱚᱢ ᱯᱮ ᱡᱚᱛᱚ ᱦᱚᱲᱟᱜ ᱠᱩᱥᱤ ᱨᱟᱹᱡᱤ ᱛᱮᱜᱮ? ᱦᱮᱸ, ᱡᱚᱛᱚ ᱦᱚᱲᱟᱜ ᱠᱩᱥᱤ ᱨᱟᱹᱡᱤ ᱛᱮᱜᱮ ᱩᱱᱤ ᱜᱮ ᱵᱚᱞᱮ ᱠᱩᱥᱤᱭᱟᱫᱮᱭᱟ᱾ ᱟᱪᱪᱷᱟ, ᱱᱚᱣᱟ ᱨᱮ ᱟᱨᱦᱚᱸ ᱮᱜᱮᱱᱥᱴ ᱯᱟᱨᱴᱤ ᱦᱚᱸᱭ ᱛᱟᱦᱮᱸ ᱠᱟᱱ, ᱠᱚ ᱛᱟᱦᱮᱸ ᱠᱟᱱᱟ, ᱱᱩᱭ ᱪᱮᱛᱟᱱ ᱨᱮ ᱟᱨᱠᱚ ᱛᱤᱸᱜᱩ ᱞᱮᱱᱟ? ᱛᱟᱦᱮᱸ ᱠᱟᱱᱟ ᱠᱚ᱾ ᱛᱤᱱᱟᱹᱜ ᱠᱚ ᱛᱟᱦᱮᱸ ᱠᱟᱱᱟ? ᱛᱤᱱᱟᱹᱜ ᱠᱚ ᱛᱟᱦᱮᱸ, ᱵᱟᱹᱧ ᱞᱮᱠᱷᱟ ᱞᱮᱫ ᱠᱚᱣᱟ, ᱮᱱᱛᱮ ᱩᱱᱠᱩ ᱠᱚ ᱛᱤᱱᱟᱹᱜ ᱠᱚ ᱛᱟᱦᱮᱸ ᱠᱟᱱᱟ, ᱤᱧ ᱛᱟᱭᱚᱢ ᱧᱚᱜ ᱜᱮᱭᱟ᱾ ᱟᱪᱪᱷᱟ, ᱴᱷᱤᱠ ᱜᱮᱭᱟ᱾ ᱟᱪᱪᱷᱟ, ᱱᱩᱭ ᱴᱷᱮᱱ ᱱᱮᱱᱠᱟ ᱡᱟᱱᱠᱟᱨᱤ ᱵᱚᱱ ᱦᱟᱛᱟᱣ ᱠᱮᱫᱟ᱾ ᱟᱨᱦᱚᱸ ᱱᱚᱝᱠᱟ ᱜᱮ, ᱟᱨᱦᱚᱸ ᱱᱩᱭ ᱴᱷᱮᱱ ᱢᱤᱫᱴᱮᱱ ᱟᱹᱰᱤ, ᱱᱩᱭ ᱦᱚᱸᱭ ᱢᱟᱹᱡᱷᱤ ᱵᱟ ᱠᱟᱱ ᱜᱮᱭᱟ ᱡᱟᱹᱱᱤᱡ, ᱟᱹᱰᱤ ᱡᱟᱣᱟᱱ ᱢᱟᱹᱡᱷᱤ ᱵᱟ ᱠᱟᱱᱟᱭ᱾ ᱟᱨ ᱱᱩᱭ ᱴᱷᱮᱱ ᱜᱮ ᱟᱥᱚᱞ ᱠᱟᱛᱷᱟ ᱱᱚᱰᱮᱱᱟᱜ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱛᱚᱵᱮ ᱢᱟᱹᱡᱷᱤ ᱵᱟ, ᱡᱚᱦᱟᱨ ᱜᱮ᱾ ᱡᱚᱦᱟᱨ ᱜᱮ᱾ ᱦᱮᱸ, ᱞᱟᱦᱟᱨᱮ ᱟᱢᱟᱜ ᱯᱚᱨᱤᱪᱚᱭ ᱞᱟᱹᱭ ᱞᱮᱢ᱾ ᱤᱧᱟᱹᱜ ᱧᱩᱛᱩᱢ ᱫᱚ ᱢᱟᱦᱟᱵᱤᱨ ᱦᱟᱸᱥᱫᱟ ᱛᱤᱧ, ᱤᱧ ᱫᱚ ᱵᱟᱪᱪᱟ ᱢᱚᱣᱡᱟ ᱨᱮᱱ ᱢᱟᱹᱡᱷᱤ ᱵᱟ ᱠᱟᱹᱱᱟᱹᱧ᱾ ᱟᱨ ᱟᱢ ᱱᱚᱣᱟ ᱚᱱᱛᱚᱨ ᱟᱨᱥᱤ ᱨᱮᱱ ᱪᱮᱱᱮᱞ ᱨᱮᱱ ᱟᱢ ᱯᱚᱛᱨᱚᱠᱟᱨ, ᱤᱧ ᱥᱮᱫ ᱠᱷᱚᱱ ᱜᱩᱱ ᱢᱟᱱᱟᱣ ᱡᱚᱦᱟᱨ ᱤᱧ ᱮᱢᱟᱢ ᱠᱟᱱᱟ᱾ ᱛᱮ ᱛᱮᱦᱮᱧ ᱟᱢ ᱱᱚᱣᱟ ᱚᱠᱟ ᱱᱚᱰᱮᱱᱟᱜ ᱚᱠᱟ ᱜᱨᱟᱢ ᱥᱚᱵᱷᱟ ᱢᱟᱫᱽᱫᱷᱚᱢ ᱛᱮ ᱯᱟᱨᱜᱟᱱᱤᱠ ᱵᱟᱦᱟᱞᱤ ᱦᱩᱭᱮᱱ, ᱚᱱᱟᱨᱮ ᱟᱢ ᱱᱤᱛᱚᱜ ᱮᱢ ᱠᱟᱵᱷᱨᱮᱡᱽ ᱫᱟ᱾ ᱟᱫᱚ ᱚᱱᱟ ᱤᱭᱟᱹᱛᱮ ᱤᱧ ᱢᱚᱱᱮ ᱚᱱᱛᱚᱨ ᱠᱷᱚᱱ ᱟᱢ ᱦᱚᱧ ᱥᱟᱨᱦᱟᱣ ᱮᱢᱮ ᱠᱟᱱᱟ᱾ ᱟᱫᱚ ᱢᱟᱹᱡᱷᱤ ᱵᱟ, ᱱᱚᱰᱮ ᱢᱤᱫ ᱵᱟᱨ ᱢᱟᱹᱡᱷᱤ ᱠᱚᱧ ᱠᱩᱞᱤ ᱠᱮᱫ ᱠᱚᱣᱟ, ᱠᱚ ᱢᱮᱱᱫᱟ ᱱᱚᱰᱮ ᱱᱚᱜᱼᱚᱭ ᱮᱠᱮᱱ ᱢᱟᱹᱡᱷᱤ ᱵᱟ ᱠᱚᱞᱮ ᱡᱟᱢᱟᱣ ᱠᱟᱱᱟ, ᱮᱠᱮᱱ ᱢᱟᱹᱡᱷᱤ᱾ ᱟᱫᱚ ᱥᱟᱹᱨᱤ ᱠᱟᱛᱷᱟ ᱠᱟᱱ ᱜᱮᱭᱟ? ᱦᱮᱸ, ᱱᱚᱰᱮ ᱫᱚ ᱪᱟᱨᱴᱤ ᱯᱚᱧᱪᱟᱭᱮᱛ ᱨᱮᱱ ᱢᱟᱹᱡᱷᱤ ᱵᱟ ᱞᱮ ᱡᱟᱨᱣᱟ ᱟᱠᱟᱱᱟ᱾ ᱟᱫᱚ ᱛᱮᱦᱮᱧᱟᱜ ᱵᱤᱥᱮᱥ ᱠᱟᱛᱷᱟ ᱫᱚ ᱱᱚᱰᱮ ᱫᱚ ᱡᱮ ᱜᱨᱟᱢ ᱥᱚᱵᱷᱟ ᱦᱩᱭᱱᱟ ᱯᱟᱨᱜᱟᱱᱤᱠ ᱵᱟᱦᱟᱞᱤ ᱞᱟᱹᱜᱤᱫ᱾ ᱟᱫᱚ ᱚᱱᱟ ᱞᱟᱹᱜᱤᱫ ᱛᱮᱦᱮᱧ ᱫᱚ ᱱᱚᱰᱮ ᱟᱞᱮ ᱢᱟᱱᱨᱚ ᱚᱧᱪᱚᱞ ᱨᱮ ᱟᱞᱮ ᱫᱚ ᱛᱮᱦᱮᱧ ᱫᱚᱞᱮ ᱡᱟᱨᱣᱟ ᱟᱠᱟᱱᱟ᱾ ᱛᱚᱵᱮ ᱱᱚᱰᱮ ᱯᱟᱨᱜᱟᱱᱟ ᱵᱟᱦᱟᱞᱤ ᱦᱩᱭᱱᱟ? ᱦᱮᱸ, ᱵᱟᱦᱟᱞᱤ ᱦᱩᱭᱱᱟ ᱟᱨ ᱟᱞᱮ ᱢᱟᱹᱡᱷᱤ ᱠᱚ ᱥᱚᱨᱵᱚ ᱥᱚᱦᱢᱚᱛᱤ ᱛᱮ, ᱟᱞᱮᱭᱟᱜ ᱥᱚᱦᱢᱚᱛᱤ ᱱᱩᱭ ᱨᱟᱡᱮᱥ ᱦᱮᱢᱵᱨᱚᱢ ᱞᱮ ᱟᱞᱮ ᱫᱚᱞᱮ ᱥᱚᱦᱢᱚᱛᱤ ᱛᱮ᱾ ᱮᱱᱛᱮ ᱱᱚᱣᱟ ᱤᱭᱟᱹᱛᱮ ᱩᱱᱤ ᱫᱚ ᱵᱚᱝᱥᱟᱱᱩᱜᱚᱛ ᱨᱮᱭ ᱦᱤᱡᱩᱜ ᱠᱟᱱᱛᱮ, ᱮᱱᱛᱮ ᱪᱮᱫᱟᱜ ᱡᱮ ᱟᱵᱚ ᱫᱚ ᱡᱚᱛᱚ ᱜᱮᱵᱚᱱ ᱵᱟᱲᱟᱭᱟ ᱥᱟᱱᱛᱟᱞ ᱯᱟᱨᱜᱟᱱᱟ ᱨᱮ ᱥᱮ ᱚᱱᱩᱥᱩᱪᱤᱛ ᱪᱷᱮᱛᱨᱚ ᱨᱮᱫᱚ ᱢᱟᱹᱡᱷᱤ ᱯᱟᱨᱜᱟᱱᱟ ᱫᱚ ᱵᱚᱝᱥᱟᱱᱩᱜᱚᱛ ᱛᱮ ᱦᱩᱭᱩᱜ ᱠᱟᱱᱛᱮ, ᱚᱱᱟ ᱟᱫᱷᱟᱨᱤᱛ ᱜᱮ ᱟᱞᱮ ᱫᱚ, ᱟᱞᱮ ᱱᱤᱛ ᱱᱩᱭ ᱨᱟᱡᱮᱥ ᱦᱮᱢᱵᱨᱚᱢ ᱟᱡ ᱨᱮᱱ ᱜᱚᱲᱚᱢᱵᱟ ᱛᱟᱠᱚ ᱠᱚ ᱛᱟᱦᱮᱸ ᱠᱟᱱᱛᱮ, ᱚᱱᱟ ᱠᱷᱟᱱᱫᱟᱱ ᱤᱭᱟᱹᱛᱮ ᱟᱞᱮ ᱱᱩᱭ ᱥᱚᱦᱢᱚᱛᱤ ᱞᱮ ᱮᱢᱟᱣᱟᱫᱮᱭᱟ᱾ ᱴᱷᱤᱠ, ᱴᱷᱤᱠ᱾ ᱟᱪᱪᱷᱟ, ᱱᱚᱣᱟ ᱨᱮ ᱟᱨᱦᱚᱸ ᱮᱠᱮᱱ ᱱᱩᱭ ᱚᱠᱟ ᱫᱚ ᱱᱩᱭ ᱯᱟᱨᱜᱟᱱᱟ ᱵᱟᱵᱟ ᱱᱩᱭ ᱨᱟᱡᱮᱥ ᱦᱮᱢᱵᱨᱚᱢᱮ ᱛᱤᱸᱜᱩ ᱞᱮᱱᱟ, ᱟᱨᱦᱚᱸ ᱥᱟᱶᱛᱮ ᱟᱨᱦᱚᱸ ᱮᱴᱟᱜ ᱠᱮᱱᱰᱤᱰᱮᱴ ᱦᱚᱸᱠᱚ ᱛᱟᱦᱮᱸ ᱠᱟᱱᱟ ᱥᱮ ᱪᱮᱫ ᱞᱮᱠᱟ? ᱦᱮᱸ, ᱛᱤᱸᱜᱩ ᱫᱚᱠᱚ ᱛᱤᱸᱜᱩ ᱞᱮᱱ ᱜᱮᱭᱟ, ᱢᱤᱫᱴᱟᱝ ᱮ ᱛᱤᱸᱜᱩ ᱞᱮᱱᱟ ᱢᱚᱱᱡᱤᱛ ᱦᱮᱢᱵᱨᱚᱢ᱾ ᱞᱮᱠᱤᱱ ᱟᱜᱟᱨ ᱱᱚᱰᱮᱱᱟᱜ ᱵᱮᱵᱚᱥᱛᱷᱟᱢ ᱧᱮᱞ ᱠᱷᱟᱡ, ᱚᱱᱟ ᱟᱫᱷᱟᱨ ᱫᱚ ᱩᱱᱤ ᱫᱚ ᱵᱟᱝ ᱠᱟᱱᱟᱭ᱾ ᱚᱱᱟ ᱠᱷᱟᱱᱫᱟᱱ ᱨᱮᱱ, ᱚᱱᱟ ᱟᱫᱷᱟᱨ ᱛᱮ ᱚᱠᱚᱭ ᱛᱤᱸᱜᱩ ᱨᱮ ᱢᱤᱫᱴᱟᱝ ᱵᱟᱝ ᱠᱟᱱᱟ ᱟᱨ ᱵᱟᱝ᱾ ᱱᱤᱭᱚᱢ ᱟᱫᱷᱟᱨ ᱛᱮ ᱚᱱᱟ ᱫᱚ ᱛᱤᱸᱜᱩ ᱨᱮᱭᱟᱜ ᱦᱚᱸ ᱵᱟᱝ ᱠᱟᱱ ᱜᱮᱭᱟ᱾ ᱟᱫᱚ ᱢᱮᱱᱠᱷᱟᱱ ᱮ ᱛᱤᱸᱜᱩᱭᱮᱱᱟ, ᱚ ᱟᱞᱟᱜᱽ ᱵᱟᱛ ᱠᱟᱱᱟ, ᱞᱮᱠᱤᱱ ᱚᱱᱟ ᱫᱚ ᱦᱩᱭᱩᱜ ᱠᱟᱱ ᱜᱮᱭᱟ, ᱛᱟᱦᱮᱱ ᱠᱟᱱ ᱜᱮᱭᱟ᱾ ᱞᱮᱠᱤᱱ ᱟᱞᱮᱭᱟᱜ ᱚᱠᱟ ᱥᱚᱦᱢᱚᱛᱤ, ᱚᱠᱟ ᱫᱚ ᱯᱚᱨᱚᱢᱯᱚᱨᱟᱜᱚᱛ ᱪᱚᱞᱛᱮ ᱦᱤᱡᱩᱜ ᱠᱟᱱᱟ ᱢᱟᱹᱡᱷᱤ ᱵᱮᱵᱚᱥᱛᱷᱟ, ᱚᱱᱟ ᱟᱫᱷᱟᱨᱤᱛ ᱟᱞᱮ ᱫᱚ ᱥᱚᱦᱢᱚᱛᱤ ᱞᱮ ᱮᱢᱟᱣᱟᱫᱮᱭᱟ᱾ ᱮᱢᱟᱣᱟᱫᱮᱭᱟ᱾ ᱟᱪᱪᱷᱟ, ᱱᱩᱭ ᱫᱚ ᱚᱠᱟ ᱫᱚ ᱣᱟᱝᱥᱟᱜᱚᱛ ᱟᱫᱷᱟᱨ ᱛᱮᱢ ᱢᱮᱱ ᱠᱮᱫᱟ, ᱚᱱᱟ ᱟᱫᱷᱟᱨ ᱛᱮᱯᱮ ᱪᱩᱱᱟᱹᱣ ᱠᱮᱫᱮᱭᱟ? ᱦᱮᱸ, ᱥᱮ ᱚᱱᱟ ᱢᱚᱛᱚ ᱥᱮ ᱟᱨᱦᱚᱸ ᱡᱟᱦᱟᱱᱟᱜ ᱱᱩᱭ ᱨᱮ ᱚᱱᱠᱟᱱᱟᱜ ᱠᱷᱩᱵᱤ ᱢᱮᱱᱟᱜᱼᱟ? ᱦᱮᱸ, ᱚᱱᱟ ᱠᱷᱩᱵᱤ ᱫᱚ ᱢᱮᱱᱟᱜ ᱟᱠᱟᱫ ᱜᱮᱭᱟ ᱮᱱᱛᱮ, ᱪᱮᱫᱟᱜ ᱡᱮ ᱱᱩᱭ ᱫᱚ ᱯᱟᱲᱦᱟᱣ ᱞᱮᱠᱷᱟ ᱜᱮᱭᱟᱭ ᱟᱨ ᱠᱟᱨᱢᱟᱴ ᱦᱚᱸ ᱡᱩᱡᱷᱟᱹᱨᱩ ᱦᱚᱸ ᱡᱩᱡᱷᱟᱹᱨᱩ ᱜᱮᱭᱟ᱾ ᱟᱨ ᱢᱤᱫᱴᱟᱝ ᱟᱥ ᱢᱮᱱᱟᱜ ᱛᱟᱞᱮᱭᱟ ᱡᱮ ᱛᱤᱦᱤᱧᱟᱜ ᱰᱮᱴ ᱨᱮ ᱟᱹᱱ ᱠᱟᱹᱱᱩᱱ ᱦᱚᱸ ᱟᱹᱰᱤ ᱟᱸᱴ ᱚᱱᱠᱟᱱᱟᱜ ᱵᱚᱞᱮ ᱚᱠᱟ ᱫᱚ ᱞᱮᱵᱮᱫ ᱫᱟᱱᱟᱝᱚᱜ ᱠᱟᱱᱟ᱾ ᱟᱫᱚ ᱚᱱᱟ ᱠᱚ ᱦᱩᱫᱤᱥ ᱜᱟᱱᱚᱱ ᱠᱟᱛᱮ ᱢᱟᱱ ᱠᱮ ᱪᱚᱞᱚ ᱚᱱᱠᱟᱱᱟᱜ ᱯᱚᱫᱽ ᱫᱚ ᱚᱠᱟ ᱫᱚ ᱠᱩᱨᱥᱤ ᱵᱚᱱ ᱢᱮᱛᱟᱣᱟᱜ ᱠᱟᱱᱟ ᱯᱟᱨᱜᱟᱱᱤᱛ ᱞᱟᱹᱜᱤᱫ, ᱛᱚ ᱛᱷᱚᱲᱟ ᱯᱟᱲᱦᱟᱣ ᱞᱮᱠᱷᱟ ᱦᱚᱲ ᱦᱚᱸ ᱫᱚᱨᱠᱟᱨᱟ᱾ ᱛᱚ ᱡᱚᱛᱚ ᱠᱚ ᱜᱩᱱ ᱱᱩᱭ ᱨᱮ ᱢᱮᱱᱟᱜ ᱟᱠᱟᱫᱟ, ᱚᱱᱟ ᱥᱟᱶᱛᱮ ᱦᱚᱸ ᱟᱞᱮ ᱱᱩᱭ ᱥᱚᱢᱚᱨᱛᱷᱚᱱ ᱞᱮ ᱮᱢᱟ ᱫᱮᱭᱟ᱾ ᱟᱨ ᱚᱱᱟ ᱠᱷᱚᱱ ᱢᱮᱱ ᱠᱟᱛᱷᱟ ᱠᱟᱱᱟ ᱵᱚᱝᱥᱟᱱᱩᱜᱚᱛ ᱠᱟᱱᱛᱮ, ᱟᱨ ᱱᱩᱭ ᱨᱮ ᱡᱚᱛᱚ ᱠᱚ ᱜᱩᱱ ᱢᱮᱱᱟᱜ ᱟᱠᱟᱫᱟ, ᱯᱟᱲᱦᱟᱣ ᱞᱮᱠᱷᱟ ᱦᱚᱸ ᱭᱟ ᱥᱤᱠᱥᱟ ᱨᱮᱭᱟᱜ ᱵᱚᱞᱮ ᱡᱟᱱᱠᱟᱨᱤ ᱦᱚᱲ ᱠᱟᱱᱟᱭ, ᱚᱱᱟ ᱤᱭᱟᱹᱛᱮ ᱟᱞᱮ ᱱᱩᱭ ᱥᱚᱢᱚᱨᱛᱷᱚᱱ ᱞᱮ ᱮᱢᱟ ᱫᱮᱭᱟ᱾ ᱴᱷᱤᱠ, ᱴᱷᱤᱠ, ᱟᱹᱰᱤ ᱱᱟᱯᱟᱭ᱾ ᱟᱨ ᱱᱚᱝᱠᱟ ᱞᱮᱠᱟᱛᱮ ᱥᱟᱱᱟᱢ ᱫᱤᱥᱚᱢ ᱨᱮᱱ ᱯᱮᱲᱟ ᱠᱚ ᱱᱚᱜᱼᱚᱭ ᱯᱮ ᱧᱮᱞᱮᱫ ᱠᱟᱱ ᱱᱚᱣᱟ ᱢᱟᱱᱰᱨᱳ, ᱱᱚᱣᱟ ᱯᱨᱚᱠᱷᱚᱸᱰ ᱨᱮ, ᱱᱚᱣᱟ ᱚᱠᱟ ᱫᱚ ᱢᱟᱱᱰᱨᱳ ᱯᱨᱚᱠᱷᱚᱸᱰ ᱨᱮᱭᱟᱜ ᱱᱚᱣᱟ ᱯᱨᱟᱝᱜᱚᱱ ᱨᱮ, ᱱᱚᱰᱮ ᱜᱮ ᱱᱚᱣᱟ ᱚᱯᱷᱤᱥ ᱨᱮᱭᱟᱜ ᱯᱨᱟᱝᱜᱚᱱ ᱨᱮ ᱱᱚᱰᱮ ᱯᱟᱨᱜᱟᱱᱟ ᱪᱩᱱᱟᱣ ᱛᱟᱦᱮᱸ ᱠᱟᱱ ᱟᱨ ᱚᱱᱟᱨᱮ ᱱᱚᱜᱼᱚᱭ ᱠᱚ ᱞᱟᱹᱭ ᱠᱮᱫᱟ ᱵᱟᱝᱞᱤᱭᱟ ᱟᱛᱳ ᱨᱮᱱ ᱨᱟᱡᱮᱥ ᱦᱮᱢᱵᱨᱚᱢ ᱱᱚᱣᱟ ᱨᱮᱠᱚ ᱪᱩᱱᱟᱹᱣ ᱠᱮᱫᱮᱭᱟ᱾ ᱟᱫᱚ ᱫᱮᱞᱟ, ᱩᱱᱤ ᱨᱟᱡᱮᱥ ᱦᱮᱢᱵᱨᱚᱢ ᱴᱷᱮᱡ ᱠᱷᱚᱡ ᱜᱮ ᱛᱮᱦᱮᱧ ᱩᱱᱤ ᱠᱚ ᱪᱩᱱᱟᱹᱣ ᱠᱮᱫᱮᱭᱟ ᱟᱨ ᱱᱚᱣᱟ ᱯᱟᱨᱜᱟᱱᱟ ᱯᱚᱫᱽ ᱨᱮ ᱟᱨ ᱯᱟᱨᱜᱟᱱᱟ ᱨᱮᱭᱟᱜ ᱵᱷᱟᱨ ᱩᱱᱤ ᱥᱟᱢᱵᱷᱟᱞᱟ᱾ ᱟᱫᱚ ᱚᱱᱟ ᱠᱚ ᱵᱟᱠᱷᱨᱟ ᱛᱮᱜᱮ ᱢᱤᱫ ᱵᱟᱨ ᱠᱟᱛᱷᱟ ᱩᱱᱤ ᱴᱷᱮᱡ ᱠᱷᱚᱡ ᱦᱚᱸ ᱵᱟᱲᱟᱭ ᱞᱟᱹᱜᱤᱫ ᱠᱩᱨᱩᱢᱩᱴᱩᱭ ᱛᱟᱵᱚᱱᱟ᱾ ᱛᱚᱵᱮ ᱯᱟᱨᱜᱟᱱᱟ ᱵᱟᱵᱟ, ᱡᱚᱦᱟᱨ ᱜᱮ᱾ ᱦᱮᱸ, ᱡᱚᱦᱟᱨ ᱜᱮ᱾ ᱤᱧ ᱥᱮᱫ ᱠᱷᱚᱡ ᱟᱯᱮ ᱟᱢᱟᱜ ᱪᱮᱱᱮᱞ ᱚᱠᱟ ᱚᱱᱛᱚᱨ ᱟᱹᱨᱥᱤ ᱠᱟᱱᱟ, ᱢᱟ ᱡᱚᱛᱚ ᱧᱮᱧᱮᱞᱤᱭᱟᱹ ᱠᱚ ᱤᱧ ᱥᱮᱫ ᱠᱷᱚᱡ ᱟᱹᱰᱤ ᱜᱩᱱ ᱢᱟᱱᱟᱣ ᱡᱚᱦᱟᱨ᱾ ᱟᱪᱪᱷᱟ, ᱯᱟᱨᱜᱟᱱᱟ ᱵᱟᱵᱟ, ᱱᱚᱜᱼᱚᱭ ᱛᱤᱦᱤᱧ ᱟᱢ ᱫᱚ ᱱᱟᱣᱟ ᱛᱮ ᱯᱟᱨᱜᱟᱱᱟᱢ ᱵᱟᱦᱟᱞ ᱮᱱᱟ, ᱚᱠᱟ ᱫᱚ ᱠᱚ ᱞᱟᱹᱭᱮᱫ ᱠᱟᱱ ᱞᱮᱠᱟᱛᱮ ᱞᱟᱦᱟᱛᱮ ᱟᱢᱨᱮᱱ ᱵᱚᱝᱥᱚᱡᱽ ᱞᱟᱦᱟ ᱠᱚ ᱩᱱᱠᱩ ᱯᱟᱨᱜᱟᱱᱟ ᱠᱚ ᱛᱟᱦᱮᱸ ᱠᱟᱱᱟ, ᱟᱨ ᱤᱱᱟᱹ ᱠᱟᱛᱮ ᱟᱵᱚᱣᱟᱜ ᱱᱚᱣᱟ ᱚᱠᱟ ᱫᱚ ᱟᱵᱚᱣᱟᱜ ᱟᱹᱨᱤᱪᱟᱹᱞᱤ ᱞᱮᱠᱟᱛᱮ ᱥᱮ ᱟᱵᱚᱣᱟᱜ ᱨᱤᱛᱤ ᱨᱮᱣᱟᱡᱽ ᱞᱮᱠᱟᱛᱮ ᱯᱟᱨᱜᱟᱱᱟ ᱨᱮᱭᱟᱜ ᱯᱚᱫᱽ ᱫᱚ ᱱᱤᱛᱚᱜ ᱠᱷᱟᱹᱞᱤ ᱜᱮ ᱛᱟᱦᱮᱸ ᱠᱟᱱᱟ ᱥᱮ ᱩᱱᱟᱹᱜ ᱠᱟᱢ ᱵᱟᱝ ᱦᱩᱭᱩᱜ ᱠᱟᱱ ᱞᱮᱠᱟᱛᱮ ᱚᱱᱟ ᱫᱚ ᱠᱷᱟᱹᱞᱤ ᱜᱮ ᱛᱟᱦᱮᱸ ᱠᱟᱱᱟ᱾ ᱟᱨ ᱱᱤᱛᱚᱜ ᱟᱢᱟᱜ ᱱᱚᱣᱟ ᱯᱟᱨᱜᱟᱱᱟ ᱯᱚᱫ ᱮᱢ ᱜᱨᱚᱦᱚᱱ ᱠᱮᱫ, ᱛᱚᱵᱮ ᱱᱚᱣᱟ ᱨᱮ ᱟᱢ ᱪᱮᱫ ᱞᱮᱠᱟᱢ ᱵᱩᱡᱷᱟᱹᱣ ᱠᱮᱫᱟ? ᱛᱷᱚᱲᱟ ᱜᱟᱱ ᱠᱷᱟᱴᱚ ᱢᱟᱪᱷᱟᱛᱮ ᱫᱤᱥᱚᱢ ᱦᱚᱲ ᱛᱟᱞᱟᱨᱮ ᱛᱷᱚᱲᱟ ᱜᱟᱱ ᱠᱟᱛᱷᱟ ᱫᱚᱦᱚᱭ ᱛᱟᱵᱚᱱ ᱢᱮ᱾ ᱤᱧ ᱡᱮᱞᱮᱠᱟᱢ ᱢᱮᱱ ᱠᱮᱫᱟ, ᱟᱹᱰᱤ ᱨᱟᱹᱥᱠᱟᱹ ᱨᱮᱱᱟᱜ ᱠᱟᱛᱷᱟ, ᱡᱮᱞᱮᱠᱟ ᱤᱧ ᱦᱟᱲᱟᱢᱵᱟ ᱛᱟᱠᱚ ᱠᱚ ᱛᱟᱦᱮᱸ ᱠᱟᱱᱟ, ᱩᱱ ᱡᱚᱠᱷᱚᱱ ᱚᱠᱛᱮ ᱨᱮᱠᱚ ᱛᱤᱸᱜᱩ ᱟᱠᱟᱱ ᱛᱟᱦᱮᱱᱟ ᱡᱮ ᱟᱝᱨᱮᱡᱽ ᱚᱠᱛᱮ ᱨᱮ, ᱡᱮ ᱟᱝᱨᱮᱡᱽ ᱥᱟᱢᱟᱝ ᱨᱮ ᱢᱤᱫᱴᱟᱝ ᱦᱚᱲ ᱦᱚᱸ ᱵᱟᱠᱚ ᱛᱤᱸᱜᱩ ᱴᱟᱨᱦᱟᱣ ᱫᱟᱲᱮᱭᱟᱜ ᱠᱟᱱ ᱛᱟᱦᱮᱱᱟ᱾ ᱩᱱ ᱡᱚᱠᱷᱚᱱ ᱨᱮ ᱤᱧ ᱦᱟᱲᱟᱢᱵᱟ ᱛᱟᱠᱚ ᱱᱚᱰᱮ ᱠᱚ ᱯᱟᱨᱜᱟᱱᱟ ᱠᱚ ᱪᱩᱱᱟᱹᱣ ᱞᱮᱫ ᱠᱚᱣᱟ ᱟᱨ ᱩᱱᱠᱩ ᱦᱚᱛᱮ ᱛᱮ ᱱᱤᱭᱟᱹ ᱫᱮᱥ ᱫᱩᱱᱤᱭᱟᱹ ᱯᱩᱨᱟᱹ ᱥᱟᱱᱛᱤ ᱵᱮᱵᱚᱥᱛᱷᱟ ᱛᱟᱦᱮᱸ ᱠᱟᱱᱟ᱾ ᱚᱱᱟ ᱠᱟᱠᱷᱟᱱ ᱛᱮ ᱟᱞᱮ ᱠᱚ ᱪᱩᱱᱟᱹᱣ ᱞᱮᱫ ᱞᱮᱭᱟ᱾ ᱟᱫᱚ ᱤᱧ ᱦᱟᱲᱟᱢᱵᱟᱭ ᱛᱟᱦᱮᱸ ᱠᱟᱱ ᱤᱭᱟᱹᱛᱮ, ᱟᱨ ᱟᱵᱚᱣᱟᱜ ᱡᱮᱞᱮᱠᱟ ᱢᱟᱹᱡᱷᱤ ᱥᱮ ᱯᱟᱨᱜᱟᱱᱟ, ᱱᱤᱭᱟᱹ ᱫᱚ ᱯᱤᱲᱦᱤ ᱫᱚᱨ ᱯᱤᱲᱦᱤ ᱛᱮ ᱵᱚᱝᱥᱟᱱᱩᱜᱚᱛ ᱠᱟᱱᱟ᱾ ᱚᱱᱟ ᱟᱫᱷᱟᱨ ᱛᱮ ᱮᱱᱛᱮ ᱟᱞᱮ ᱜᱮᱞᱮ ᱦᱚᱠᱫᱟᱨᱤ ᱠᱟᱱᱟ ᱟᱨ ᱢᱚᱛᱞᱚᱵ ᱚᱱᱟ ᱛᱮᱜᱮ ᱛᱤᱸᱜᱩ ᱫᱚᱲᱦᱟᱭᱮᱱᱟ᱾ ᱟᱨ ᱢᱚᱛᱞᱚᱵ ᱚᱱᱟ ᱞᱮ ᱩᱭᱦᱟᱹᱨ ᱠᱮᱫᱟ ᱵᱚᱞᱮ ᱵᱤᱫᱷᱤ ᱵᱮᱵᱚᱥᱛᱷᱟ ᱵᱟᱹᱲᱤᱡ ᱪᱟᱵᱟᱜ ᱠᱟᱱᱟ, ᱚᱱᱟ ᱠᱟᱠᱷᱟᱱ ᱛᱮ ᱱᱤᱛᱚᱝ ᱟᱨᱦᱚᱸ ᱢᱟᱨᱮ ᱞᱮᱠᱟ ᱡᱮᱢᱚᱱ ᱢᱚᱡᱽ ᱵᱚᱱ ᱛᱟᱦᱮᱱ, ᱚᱱᱟ ᱠᱟᱠᱷᱟᱱ ᱛᱮ ᱫᱚᱲᱦᱟ ᱛᱮ ᱦᱚᱸᱜᱼᱚᱭ ᱛᱮᱦᱮᱧ ᱠᱚ ᱵᱮᱨᱮᱫ ᱨᱩᱣᱟᱹᱲ ᱠᱤᱫᱤᱧᱟ᱾ ᱟᱨ ᱡᱚᱛᱚ ᱠᱚ ᱢᱟᱹᱡᱷᱤ ᱵᱟᱵᱟ ᱥᱮᱫ ᱠᱷᱚᱱ, ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱚᱱᱟ ᱟᱪᱪᱷᱟ, ᱴᱷᱤᱠ ᱜᱮᱭᱟ, ᱟᱹᱰᱤ ᱰᱷᱮᱨ ᱫᱚ ᱱᱟᱦᱟᱜ ᱵᱟᱹᱧ ᱠᱩᱞᱤ ᱢᱮᱭᱟ᱾ ᱟᱫᱚ ᱢᱩᱪᱟᱹᱫ ᱨᱮ ᱠᱷᱟᱴᱚ ᱛᱮ ᱱᱤᱭᱟᱹᱧ ᱠᱩᱞᱤ ᱢᱮᱭᱟ ᱢᱤᱫᱴᱟᱝ, ᱱᱤᱛᱚᱜ ᱟᱢ ᱫᱤᱥᱚᱢ ᱨᱮᱱ ᱦᱚᱲ ᱠᱚ ᱧᱮᱞᱮᱫ ᱢᱮᱭᱟ ᱟᱨ ᱱᱤᱛᱚᱜ ᱟᱢᱟᱜ ᱯᱟᱨᱜᱟᱱᱟ ᱯᱚᱫ ᱨᱮ ᱟᱢᱮᱢ ᱜᱨᱚᱦᱚᱱ ᱠᱮᱫᱟ, ᱟᱫᱚ ᱱᱤᱛᱚᱜ ᱟᱢᱟᱜ ᱚᱠᱟ ᱫᱚ ᱱᱚᱣᱟ ᱢᱟᱱᱰᱨᱳ ᱯᱨᱚᱠᱷᱚᱸᱰ ᱨᱮᱭᱟᱜ ᱛᱤᱱᱟᱹᱜ ᱟᱢᱟᱜ ᱮᱨᱤᱭᱟ ᱦᱩᱭᱩᱜ ᱠᱟᱱ, ᱟᱫᱚ ᱱᱩᱠᱩ ᱟᱢ ᱱᱤᱛᱚᱜ ᱠᱚ ᱧᱮᱞ ᱢᱮᱭᱟ, ᱟᱢᱟᱜ ᱯᱟᱨᱜᱟᱱᱟ ᱯᱚᱫ ᱨᱮ ᱜᱨᱚᱦᱚᱱ ᱠᱮᱫᱟ, ᱟᱢ ᱨᱮ ᱟᱥᱟ ᱵᱷᱚᱨᱥᱟ ᱩᱱᱠᱩ ᱠᱚ ᱛᱟᱦᱮᱱᱟ, ᱟᱫᱚ ᱱᱩᱠᱩ ᱪᱮᱫ ᱞᱮᱠᱟ ᱱᱩᱠᱩᱢ ᱪᱟᱞᱟᱣ ᱵᱟᱱᱟᱣ ᱠᱚᱣᱟ, ᱢᱟᱥᱮ ᱚᱱᱟᱜᱮ ᱛᱷᱚᱲᱟ ᱜᱟᱱ ᱱᱩᱠᱩ ᱟᱥᱟ ᱵᱷᱚᱨᱥᱟ ᱛᱷᱚᱲᱟ ᱜᱟᱱ ᱮᱢᱟᱣ ᱠᱚ ᱢᱮ᱾ ᱱᱤᱭᱟᱹ ᱫᱚ ᱟᱵᱚᱣᱟᱜ ᱡᱮᱞᱮᱠᱟ ᱵᱚᱱ ᱵᱟᱲᱟᱭ ᱠᱟᱱᱟ, ᱟᱵᱚᱣᱟᱜ ᱵᱮᱵᱚᱥᱛᱷᱟ, ᱵᱤᱫᱷᱤ ᱵᱮᱵᱚᱥᱛᱷᱟ ᱫᱚ ᱱᱚᱝᱠᱟ ᱦᱩᱭᱩᱜ ᱠᱟᱱᱟ, ᱡᱮᱞᱮᱠᱟ ᱡᱟᱦᱟᱱᱟᱜ ᱟᱛᱳ ᱨᱮ ᱢᱤᱫᱴᱟᱝ ᱞᱟᱹᱲᱦᱟᱹᱭ ᱫᱟᱯᱟᱞ ᱥᱮ ᱡᱟᱦᱟᱱᱟᱜ ᱞᱟᱹᱲᱦᱟᱹᱭ ᱵᱤᱪᱟᱹᱨ ᱦᱩᱭᱩᱜ ᱠᱟᱱᱟ, ᱡᱚᱛᱚ ᱠᱷᱚᱱ ᱢᱟᱲᱟᱝ ᱨᱮᱫᱚ ᱢᱟᱹᱡᱷᱤ ᱛᱷᱟᱱᱮ ᱵᱤᱪᱟᱹᱨᱟ, ᱢᱟᱹᱡᱷᱤ ᱦᱟᱲᱟᱢᱮ ᱵᱤᱪᱟᱹᱨᱟ᱾ ᱢᱟᱹᱡᱷᱤ ᱦᱟᱲᱟᱢ ᱵᱤᱪᱟᱹᱨ ᱠᱟᱛᱮ ᱩᱱᱤ ᱟᱜᱟᱨ ᱵᱟᱭ ᱫᱟᱲᱮᱭᱟᱜ ᱠᱟᱱ ᱠᱷᱟᱱ, ᱞᱟᱹᱴᱩ ᱠᱮᱥ ᱠᱟᱱ ᱠᱷᱟᱱ, ᱢᱚᱬᱮ ᱢᱟᱹᱡᱷᱤ ᱴᱷᱮᱱ ᱪᱟᱞᱟᱜᱼᱟ᱾ ᱢᱚᱬᱮ ᱢᱟᱹᱡᱷᱤ ᱦᱚᱸ ᱤᱱ ᱠᱮᱥ ᱵᱟᱠᱚ ᱤᱭᱟᱹ ᱫᱟᱲᱮᱭᱟᱜ ᱠᱟᱱ ᱠᱷᱟᱱ, ᱛᱚᱵᱮ ᱟᱹᱱᱤᱡ ᱜᱮ ᱯᱟᱨᱜᱟᱱᱟ ᱴᱷᱮᱱ ᱫᱚ ᱦᱤᱡᱩᱜᱼᱟ᱾ ᱟᱫᱚ ᱯᱟᱨᱜᱟᱱᱟ ᱴᱷᱮᱱ ᱦᱮᱡ ᱠᱟᱛᱮ ᱡᱚᱛᱚ ᱢᱚᱬᱮ ᱢᱟᱹᱡᱷᱤ ᱠᱚ ᱦᱚᱦᱚ ᱠᱟᱛᱮ ᱡᱚᱛᱚ ᱟᱨᱦᱚᱸ ᱵᱤᱪᱟᱹᱨ ᱠᱟᱛᱮ ᱱᱚᱰᱮ ᱜᱮ ᱥᱟᱞᱴᱟᱣ ᱨᱮᱱᱟᱜ ᱵᱚᱱ ᱠᱩᱨᱩᱢᱩᱴᱩᱭᱮᱫᱟ᱾ ᱚᱱᱠᱟ ᱵᱮᱵᱚᱥᱛᱷᱟ ᱠᱟᱱ ᱛᱟᱵᱚᱱᱟ᱾ ᱡᱮᱢᱚᱱ ᱟᱨ ᱱᱤᱭᱟᱹ ᱵᱮᱵᱚᱥᱛᱷᱟ ᱫᱚ ᱚᱱᱟ ᱛᱮᱜᱮ ᱢᱚᱡᱟ, ᱪᱮᱫᱟᱜ ᱡᱮ ᱟᱵᱚ ᱫᱚ ᱥᱚᱥᱟᱥᱚᱱ ᱵᱮᱵᱚᱥᱛᱷᱟ ᱠᱟᱱ ᱛᱟᱵᱚᱱᱟ᱾ ᱡᱮᱢᱚᱱ ᱟᱵᱚ ᱱᱚᱝᱠᱟ ᱦᱩᱭ ᱞᱮᱱᱠᱷᱟᱱ ᱟᱵᱚ ᱫᱚ ᱛᱷᱟᱱᱟ ᱥᱮ ᱠᱳᱨᱴ ᱠᱟᱪᱷᱟᱹᱨᱤ ᱚᱱᱛᱮ ᱟᱵᱚ ᱫᱚ ᱵᱟᱵᱚᱱ ᱪᱟᱞᱟᱜᱼᱟ᱾ ᱪᱮᱫᱟᱜ ᱡᱮ ᱚᱱᱛᱮ ᱪᱟᱞᱟᱣ ᱠᱟᱛᱮ ᱫᱚ ᱵᱚᱱ ᱵᱟᱲᱟᱭ ᱠᱟᱱᱟ ᱟᱹᱰᱤ ᱨᱚᱠᱚᱢ ᱟᱵᱚ ᱨᱮᱸᱜᱮᱡ ᱦᱚᱲ ᱠᱟᱱᱟ ᱵᱚᱱ ᱥᱟᱱᱛᱟᱲ ᱦᱚᱲ, ᱯᱚᱭᱥᱟ ᱠᱟᱹᱣᱰᱤ ᱨᱮᱱᱟᱜ ᱫᱤᱠᱠᱟᱹᱛ ᱠᱟᱱᱟ, ᱛᱷᱟᱱᱟ ᱠᱟᱪᱷᱟᱹᱨᱤ ᱵᱚᱱ ᱪᱟᱞᱟᱣ ᱞᱮᱱᱠᱷᱟᱱ ᱯᱚᱭᱥᱟ ᱠᱚ ᱞᱩᱴᱩᱭᱮᱫ ᱵᱚᱱᱟ᱾ ᱟᱫᱚ ᱚᱱᱮ ᱚᱱᱟ ᱫᱤᱥᱟᱹ ᱛᱮᱜᱮ ᱵᱚᱞᱮ ᱡᱮᱢᱚᱱ ᱢᱟᱨᱮᱭᱟᱜ ᱦᱚᱨ ᱛᱮᱵᱚᱱ ᱛᱟᱲᱟᱢ ᱫᱩᱦᱲᱟᱹᱭᱮᱫᱟ, ᱡᱮᱢᱚᱱ ᱟᱛᱳ ᱚᱲᱟᱜ ᱨᱮᱜᱮ ᱡᱚᱛᱚ ᱦᱚᱲᱟᱜ ᱥᱚᱢᱟᱫᱷᱟᱱ, ᱥᱚᱢᱚᱥᱭᱟ ᱨᱮᱱᱟᱜ ᱥᱚᱢᱟᱫᱷᱟᱱ ᱦᱩᱭᱩᱜ ᱡᱮᱢᱚᱱ᱾ ᱦᱚᱸᱜᱼᱚ ᱱᱤᱭᱟᱹ ᱠᱟᱠᱷᱟᱱ ᱛᱮᱜᱮ ᱟᱹᱰᱤ ᱡᱟᱹᱨᱩᱲ ᱛᱟᱦᱮᱸ ᱠᱟᱱᱟ ᱟᱨ ᱟᱹᱰᱤ ᱜᱮ ᱞᱟᱹᱠᱛᱤ ᱠᱟᱱᱟ᱾ ᱟᱨ ᱚᱱᱟ ᱠᱟᱠᱷᱟᱱ ᱛᱮᱜᱮ ᱱᱚᱜᱼᱚᱭ ᱛᱮᱦᱮᱧ ᱱᱤᱭᱟᱹ ᱵᱮᱨᱮᱫ ᱨᱩᱣᱟᱹᱲ ᱦᱩᱭ ᱠᱟᱱᱟ᱾ ᱛᱚᱵᱮ ᱱᱚᱜᱼᱚᱭ ᱱᱚᱝᱠᱟ ᱟᱨ ᱢᱩᱪᱟᱹᱫ ᱨᱮ ᱱᱤᱭᱟᱹ ᱟᱢᱨᱮᱱ ᱡᱟᱱᱛᱟ ᱥᱮ ᱟᱢᱨᱮᱱ ᱚᱠᱚᱭ ᱫᱚ ᱜᱟᱹᱱᱤ ᱜᱟᱹᱨᱤᱵ ᱠᱚ, ᱱᱚᱣᱟ ᱢᱮᱛᱟᱣ ᱠᱚᱢᱮ ᱡᱮᱢᱚᱱ ᱛᱤᱦᱤᱧ ᱠᱷᱚᱡ ᱡᱳᱜᱤ ᱞᱟᱦᱟᱛᱮ ᱚᱠᱟ ᱫᱚ ᱟᱢᱟᱜ ᱯᱟᱨᱜᱟᱱᱟ ᱯᱚᱫᱽ ᱨᱮ ᱵᱟᱢ ᱛᱟᱦᱮᱸ ᱠᱟᱱ ᱟᱨ ᱥᱮ ᱯᱟᱨᱜᱟᱱᱟ ᱦᱚᱸ ᱚᱠᱚᱭ ᱦᱚᱸ ᱵᱟᱠᱚ ᱛᱟᱦᱮᱸ ᱠᱟᱱ, ᱟᱨ ᱛᱤᱦᱤᱧ ᱠᱷᱚᱡ ᱟᱢ ᱱᱚᱣᱟ ᱚᱠᱟ ᱴᱚᱴᱷᱟ ᱨᱮ ᱱᱚᱰᱮ ᱯᱟᱨᱜᱟᱱᱟᱢ ᱵᱮᱱᱟᱣᱮᱱ, ᱟᱫᱚ ᱡᱮᱢᱚᱱ ᱟᱥᱟ ᱤᱧ ᱦᱚᱧ ᱫᱚᱦᱚᱭᱟ ᱵᱚᱞᱮ ᱟᱢ ᱦᱚᱸ ᱟᱢᱨᱮᱱ ᱜᱟᱹᱱᱤ ᱜᱟᱹᱨᱤᱵ ᱢᱮᱛᱟᱣ ᱠᱚᱢᱮ ᱡᱮᱢᱚᱱ ᱛᱤᱦᱤᱧ ᱠᱷᱚᱡ ᱫᱚ ᱡᱮᱢᱚᱱ ᱛᱷᱟᱱᱟ, ᱯᱩᱞᱤᱥ ᱴᱷᱮᱡ ᱥᱮ ᱠᱳᱨᱴ ᱠᱟᱪᱟᱦᱤ ᱨᱮ ᱟᱵᱚᱣᱟᱜ ᱠᱮᱥ ᱟᱞᱚ ᱪᱟᱞᱟᱜ᱾ ᱟᱨ ᱱᱤᱭᱟᱹ ᱜᱮ ᱟᱢ ᱟᱥᱟ ᱵᱷᱚᱨᱥᱟ ᱮᱢᱟᱣ ᱠᱚᱢᱮ, ᱱᱤᱭᱟᱹ ᱢᱮᱱ ᱠᱟᱛᱮ ᱜᱮ ᱟᱨ ᱵᱚᱱ ᱢᱩᱪᱟᱹᱫ ᱠᱟᱜᱼᱟ᱾ ᱦᱮᱸ, ᱤᱧ ᱦᱚᱸ ᱚᱱᱟᱜᱤᱧ ᱢᱮᱛᱟ ᱠᱚ ᱠᱟᱱᱟ ᱟᱨ ᱦᱟᱸᱰᱮ ᱥᱚᱵᱷᱟᱜᱚᱨ ᱨᱮᱦᱚᱸ ᱚᱱᱟ ᱦᱚᱸᱧ ᱮᱞᱟᱣᱩᱱᱥ ᱠᱮᱫᱟ, ᱵᱚᱞᱮ ᱛᱮᱦᱮᱧ ᱠᱷᱚᱱ ᱫᱚ ᱟᱵᱚ ᱫᱚ ᱥᱚᱨᱠᱟᱨ ᱢᱟᱱ ᱞᱮ ᱡᱟᱭ ᱥᱤᱞᱮᱠᱴᱮᱰ ᱠᱤᱫᱤᱧᱟ, ᱩᱱᱤ ᱫᱚ 10 ᱥᱟᱞ ᱦᱚᱸᱭ ᱞᱟᱜᱟᱣ ᱫᱟᱲᱮᱭᱟᱜᱼᱟ, 20 ᱥᱟᱞ ᱦᱚᱸᱭ ᱞᱟᱜᱟᱣ ᱫᱟᱲᱮᱭᱟᱜᱼᱟ, ᱢᱮᱱᱠᱷᱟᱱ ᱟᱵᱚᱣᱟᱜ ᱥᱚᱢᱟᱡᱽ ᱫᱚ ᱡᱤᱱᱫᱟ ᱜᱮᱭᱟ ᱟᱨ ᱱᱤᱛ ᱦᱟᱹᱵᱤᱡ ᱢᱚᱛᱞᱚᱵ ᱠᱚᱱᱴᱤᱱᱤᱭᱩ ᱪᱟᱞᱟᱜ ᱠᱟᱱᱟ᱾ ᱟᱫᱚ ᱚᱱᱟ ᱫᱚ ᱵᱟᱵᱚᱱ ᱠᱚᱭᱚᱜ ᱦᱚᱨᱟ, ᱛᱤᱦᱤᱧ ᱠᱷᱚᱱ ᱤᱧ ᱯᱮ ᱥᱤᱞᱮᱠᱴᱮᱰ ᱠᱤᱫᱤᱧ ᱠᱷᱟᱱ ᱛᱤᱦᱤᱧ ᱠᱷᱚᱱ ᱜᱮ ᱡᱟᱦᱟᱱᱟᱜ ᱟᱪᱟᱨ ᱵᱤᱪᱟᱹᱨ ᱨᱮ ᱡᱟᱦᱟᱱᱟᱜ ᱵᱟᱯᱮ ᱫᱟᱲᱮᱭᱟᱜ ᱠᱟᱱᱟ, ᱛᱚ ᱱᱚᱰᱮ ᱯᱟᱨᱜᱟᱱᱟ ᱴᱷᱮᱱ ᱦᱤᱡᱩᱜ ᱟᱵᱚᱱ ᱟᱨ ᱱᱚᱰᱮ ᱜᱮ ᱡᱚᱛᱚᱣᱟᱜ ᱵᱚᱱ ᱤᱭᱟᱹᱭᱟ᱾ ᱟᱨ ᱦᱟᱱᱛᱮ ᱛᱷᱟᱱᱟ ᱥᱮᱫ ᱫᱚ ᱮᱠᱫᱚᱢ ᱛᱮ ᱚᱸᱰᱮ ᱫᱚ ᱵᱟᱵᱚᱱ ᱪᱟᱞᱟᱜᱼᱟ᱾ ᱯᱟᱨᱜᱟᱱᱟ ᱞᱮᱵᱮᱞ ᱫᱷᱟᱹᱵᱤᱡ ᱜᱮ ᱡᱟᱦᱟᱸ ᱞᱮᱠᱟᱛᱮ ᱦᱤᱡᱩᱜᱼᱟ, ᱟᱵᱚ ᱵᱚᱱ ᱱᱚᱰᱮ ᱜᱮᱵᱚᱱ ᱢᱩᱪᱟᱹᱫᱟ, ᱡᱚᱛᱚ ᱨᱟᱯᱟ ᱫᱟᱯᱟᱭᱟ᱾ ᱚᱱᱠᱟ ᱵᱚᱱ ᱤᱭᱟᱹ ᱞᱮᱠᱷᱟᱱ ᱟᱵᱚᱣᱟᱜ ᱯᱚᱭᱥᱟ ᱴᱟᱠᱟ ᱥᱮ ᱟᱹᱰᱤ ᱥᱚᱢᱚᱭ ᱠᱚ ᱡᱚᱛᱚ ᱵᱟᱧᱪᱟᱜ ᱛᱟᱵᱚᱱᱟ ᱟᱨ ᱟᱵᱚᱣᱟᱜ ᱵᱷᱟᱭᱪᱟᱨᱟ ᱦᱚᱸ ᱟᱵᱚᱣᱟᱜ ᱤᱭᱟᱹ ᱛᱟᱦᱮᱱᱟ᱾ ᱚᱱᱟ ᱢᱮᱱ ᱠᱟᱛᱮ ᱜᱮ ᱤᱧ ᱫᱚ ᱱᱩᱠᱩᱧ ᱢᱮᱛᱟ ᱠᱚ ᱠᱟᱱᱟ, ᱵᱚᱞᱮ ᱢᱟ ᱴᱷᱤᱠ ᱜᱮᱭᱟ, ᱡᱟᱦᱟᱱᱟᱜ ᱞᱟᱹᱲᱦᱟᱹᱭ ᱵᱤᱪᱟᱹᱨ ᱫᱚ ᱢᱮᱱᱟᱜ ᱜᱮᱭᱟ, ᱢᱮᱱᱠᱷᱟᱱ ᱱᱚᱰᱮ ᱜᱮᱵᱚᱱ ᱟᱛᱳ ᱥᱚᱢᱟᱡᱽ ᱨᱮᱜᱮ ᱵᱚᱱ ᱪᱟᱵᱟᱭᱟ, ᱡᱮᱢᱚᱱ ᱛᱷᱟᱱᱟ ᱥᱮᱫ ᱫᱚ ᱵᱟᱵᱚᱱ ᱪᱟᱞᱟᱜᱼᱟ᱾ ᱤᱱᱟᱹᱜᱮ ᱤᱧ ᱥᱮᱫ ᱠᱷᱚᱱ ᱫᱚ᱾ ᱴᱷᱤᱠ ᱜᱮᱭᱟ, ᱱᱚᱜᱼᱚᱭ ᱟᱭᱢᱟ ᱟᱭᱢᱟ ᱥᱟᱨᱦᱟᱣ᱾ ᱛᱤᱦᱤᱧ ᱱᱚᱜᱼᱚᱭ ᱯᱟᱨᱜᱟᱱᱟ ᱵᱟᱵᱟ ᱱᱚᱜᱼᱚᱭ ᱢᱟᱱᱚᱛᱟᱱ ᱨᱟᱡᱮᱥ ᱦᱮᱢᱵᱨᱚᱢ ᱛᱤᱦᱤᱧᱮ ᱵᱟᱦᱟᱞᱮᱱ, ᱟᱨ ᱱᱚᱣᱟ ᱴᱚᱴᱷᱟ ᱨᱮᱱ ᱚᱠᱟ ᱫᱚ ᱱᱚᱣᱟ ᱢᱟᱱᱰᱨᱳ ᱴᱚᱴᱷᱟ ᱨᱮᱱ ᱱᱩᱭ ᱯᱟᱨᱜᱟᱱᱟᱭ ᱵᱮᱱᱟᱣ ᱮᱱᱟ᱾ ᱟᱫᱚ ᱤᱧ ᱥᱮᱫ ᱠᱷᱚᱱ ᱦᱚᱸ ᱱᱤᱭᱟᱹᱜᱤᱧ ᱢᱮᱱᱟ, ᱟᱵᱚᱣᱟᱜ ᱚᱠᱟ ᱫᱚ ᱨᱩᱲᱤ ᱯᱨᱚᱛᱷᱟ ᱢᱮᱱᱟᱜ, ᱟᱵᱚᱣᱟᱜ ᱨᱩᱲᱤ ᱯᱨᱚᱛᱷᱟ ᱦᱤᱥᱟᱹᱵ ᱛᱮ ᱟᱵᱚᱣᱟᱜ ᱟᱪᱟᱨ ᱵᱤᱪᱟᱹᱨ ᱠᱟᱹᱱᱩᱱ ᱟᱞᱟᱜᱽ ᱜᱮᱛᱟ ᱵᱚᱱᱟ᱾ ᱟᱵᱚᱣᱟᱜ ᱠᱳᱨᱴ ᱠᱟᱪᱟᱦᱨᱤ ᱫᱚ ᱵᱟᱝ ᱠᱟᱱ ᱛᱟᱵᱚᱱᱟ᱾ ᱚᱱᱟ ᱫᱚ ᱟᱹᱫᱤᱵᱟᱹᱥᱤᱭᱟᱜ ᱫᱚ ᱵᱟᱝ ᱠᱟᱱᱟ, ᱚᱱᱟ ᱫᱚ ᱜᱮᱨ ᱟᱹᱫᱤᱵᱟᱹᱥᱤᱭᱟᱜ ᱠᱟᱱᱟ᱾ ᱟᱨ ᱟᱵᱚ ᱟᱹᱫᱤᱵᱟᱹᱥᱤ ᱞᱟᱹᱜᱤᱫ ᱫᱚ ᱟᱵᱚᱣᱟᱜ ᱨᱩᱲᱤ ᱯᱨᱚᱛᱷᱟ, ᱟᱵᱚᱣᱟᱜ ᱵᱤᱪᱟᱹᱨ ᱢᱮᱱᱟᱜᱼᱟ, ᱟᱹᱛᱩ ᱵᱟᱹᱭᱥᱤ ᱢᱮᱱᱟᱜᱼᱟ, ᱱᱚᱣᱟ ᱟᱫᱷᱟᱨ ᱛᱮ ᱟᱵᱚᱣᱟᱜ ᱡᱚᱛᱚᱣᱟᱜ ᱵᱤᱪᱟᱹᱨ ᱵᱟᱹᱭᱥᱤ ᱵᱚᱱ ᱠᱟᱹᱢᱤ ᱫᱟᱲᱮᱭᱟᱜᱼᱟ᱾ ᱟᱫᱚ ᱱᱚᱣᱟ ᱠᱚ ᱢᱮᱱ ᱠᱟᱛᱮ ᱛᱮᱦᱮᱧ ᱟᱯᱮ ᱦᱚᱸ ᱡᱚᱛᱚ ᱱᱚᱣᱟ ᱢᱟᱱᱰᱨᱳ ᱴᱚᱴᱷᱟ ᱨᱮᱱ ᱥᱟᱱᱟᱢ ᱫᱤᱥᱚᱢ ᱯᱮᱲᱟ ᱠᱚ, ᱟᱯᱮ ᱟᱥᱟ ᱵᱷᱚᱨᱥᱟ ᱫᱚᱦᱚᱭ ᱯᱮ ᱱᱩᱭ ᱚᱠᱟ ᱫᱚ ᱨᱟᱡᱮᱥ ᱦᱮᱢᱵᱨᱚᱢ ᱴᱷᱮᱡ᱾ ᱟᱨ ᱱᱤᱭᱟᱹ ᱠᱚ ᱢᱮᱱ ᱠᱟᱛᱮ ᱛᱮᱦᱮᱧᱟᱜ ᱵᱷᱤᱰᱤᱭᱳ ᱱᱮᱰᱮ ᱜᱤᱧ ᱢᱩᱪᱟᱹᱫ ᱠᱟᱜ ᱠᱟᱱᱟᱧ, ᱫᱩᱨᱩᱝ ᱡᱟᱜ ᱠᱟᱜ ᱠᱟᱱᱟ᱾ ᱟᱫᱚ ᱢᱟ ᱱᱤᱭᱟᱹ ᱵᱷᱤᱰᱤᱭᱳ ᱟᱯᱮ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ, ᱡᱮᱢᱚᱱ ᱱᱚᱣᱟ ᱢᱟᱱᱰᱨᱳ ᱴᱚᱴᱷᱟ ᱨᱮᱱ ᱡᱚᱛᱚ ᱦᱚᱲ ᱴᱷᱮᱱ ᱱᱚᱣᱟ ᱵᱷᱤᱰᱤᱭᱳ ᱪᱟᱞᱟᱜ ᱟᱨ ᱱᱩᱭ ᱚᱠᱟ ᱫᱚ ᱠᱟᱱᱟ ᱵᱟᱵᱟ ᱨᱟᱡᱮᱥ ᱦᱮᱢᱵᱨᱚᱢ, ᱱᱩᱭ ᱡᱚᱛᱚ ᱦᱚᱲ ᱠᱚ ᱧᱮᱞ ᱩᱨᱩᱢ ᱫᱟᱲᱮᱭᱟᱭ ᱟᱨ ᱱᱩᱭ ᱴᱷᱮᱱ ᱟᱥᱟ ᱵᱷᱚᱨᱥᱟ ᱫᱚᱦᱚ ᱠᱟᱛᱮ ᱡᱚᱛᱚ ᱦᱚᱲ ᱟᱠᱚᱣᱟᱜ ᱢᱩᱥᱠᱤᱞᱟᱜ ᱠᱚ ᱱᱤᱣᱟᱨᱚᱱ ᱫᱟᱲᱮᱭᱟᱜ᱾ ᱛᱚᱵᱮ ᱱᱤᱭᱟᱹ ᱠᱚ ᱢᱮᱱ ᱠᱟᱛᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱛᱚᱵᱮ ᱢᱩᱪᱟᱹᱫ ᱨᱮ ᱱᱤᱭᱟᱹ ᱜᱮ, ᱡᱩᱫᱤ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ, ᱟᱨᱦᱚᱸ ᱱᱚᱝᱠᱟᱱᱟᱜ ᱵᱷᱤᱰᱤᱭᱳ ᱟᱯᱰᱮᱴ ᱞᱟᱹᱜᱤᱫ ᱱᱚᱝᱠᱟ ᱜᱮ ᱟᱨᱦᱚᱸ ᱱᱟᱣᱟ ᱱᱟᱣᱟ ᱠᱷᱚᱵᱚᱨ ᱯᱮ ᱧᱟᱢᱟ᱾ ᱢᱟ ᱛᱮᱦᱮᱧ ᱫᱚ ᱤᱱᱟᱹᱜ ᱜᱮ, ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾